ᱡᱚᱦᱟᱨ ᱜᱟᱛᱮ ᱠᱚ, ᱥᱟᱱᱟᱢ ᱠᱚ ᱥᱟᱱᱛᱟᱞᱤ ᱟᱲᱟᱝ ᱨᱤᱧ ᱟᱛᱟᱝ ᱫᱟᱨᱟᱢᱮᱫ ᱯᱮᱭᱟ᱾ ᱛᱚ ᱜᱟᱛᱮ ᱠᱚ, ᱱᱤᱛ ᱫᱚ ᱮᱠᱫᱚᱢ ᱟᱹᱭᱩᱵ ᱟᱠᱟᱱᱟ ᱟᱨ ᱵᱟᱹᱧ ᱵᱮᱱᱟᱣ ᱫᱟᱲᱮᱭᱟᱜ ᱛᱟᱵᱚᱱᱟ ᱵᱷᱤᱰᱤᱭᱳ᱾ ᱱᱚᱣᱟ ᱠᱷᱟᱹᱛᱤᱨ ᱛᱮ ᱵᱟᱹᱧ ᱵᱮᱱᱟᱣ ᱫᱟᱲᱮᱭᱟᱜ ᱛᱟᱵᱚᱱᱟ, ᱪᱮᱫᱟᱜ ᱥᱮ ᱥᱮᱛᱟᱜ ᱥᱮᱫ ᱚᱱᱠᱟ ᱜᱮ ᱠᱟᱹᱢᱤ ᱛᱟᱦᱮᱸ ᱠᱟᱱᱟ ᱟᱨ ᱛᱤᱠᱤᱱ ᱥᱚᱢᱚᱭ ᱫᱚ ᱟᱞᱮ ᱰᱟᱝᱨᱟ ᱞᱮ ᱵᱚᱫᱚᱞ ᱠᱮᱫ ᱠᱤᱱᱟ᱾ ᱟᱞᱮ ᱨᱮᱱ ᱡᱟᱦᱟᱸᱭ ᱰᱟᱝᱨᱟ ᱢᱟᱲᱟᱝ ᱠᱷᱚᱡ ᱠᱤᱱ ᱛᱟᱦᱮᱸ ᱠᱟᱱᱟ, ᱩᱱᱠᱤᱱ ᱞᱮ ᱵᱚᱫᱚᱞ ᱠᱮᱫ ᱠᱤᱱᱟ᱾ ᱟᱨ ᱵᱚᱫᱚᱞ ᱱᱚᱣᱟ ᱠᱷᱟᱹᱛᱤᱨ ᱛᱮᱞᱮ ᱵᱚᱫᱚᱞ ᱠᱮᱫ ᱠᱤᱱᱟ, ᱪᱮᱫᱟᱜ ᱥᱮ ᱩᱱᱠᱤᱱ ᱵᱷᱟᱹᱜᱤ ᱛᱮ ᱵᱟᱹᱠᱤᱱ ᱥᱮᱱᱚᱜ ᱠᱟᱱ ᱛᱟᱦᱮᱱᱟ, ᱥᱤᱭᱳᱜ ᱵᱟᱹᱠᱤᱱ ᱪᱟᱞᱟᱜ ᱠᱟᱱ ᱛᱟᱦᱮᱱᱟ, ᱚᱱᱟ ᱤᱭᱟᱹ ᱛᱮᱞᱮ ᱵᱚᱫᱚᱞ ᱠᱮᱫ ᱠᱤᱱᱟ᱾ ᱟᱨ ᱩᱱᱠᱤᱱ ᱵᱚᱫᱚᱞ ᱮᱴᱟᱜ ᱰᱟᱝᱨᱟ ᱠᱚ ᱟᱹᱜᱩᱣᱟᱫ ᱞᱮᱭᱟ᱾ ᱩᱱᱠᱤᱱ ᱡᱟᱦᱟᱸᱭ ᱵᱮᱯᱟᱨᱤ ᱠᱤᱱ ᱛᱟᱦᱮᱸ ᱠᱟᱱᱟ, ᱟᱞᱮ ᱥᱮᱫ ᱫᱚ ᱱᱩᱠᱩ ᱡᱟᱦᱟᱸᱭ ᱢᱩᱥᱞᱟᱹ ᱵᱚᱱ ᱢᱮᱛᱟ ᱠᱚᱣᱟ, ᱡᱟᱦᱟᱸᱭ ᱫᱤᱠᱩ ᱠᱟᱱᱟ ᱠᱚ, ᱢᱩᱥᱚᱞᱢᱟᱱ, ᱩᱱᱠᱩ ᱜᱮ ᱰᱟᱝᱨᱟ ᱠᱚ ᱵᱮᱯᱟᱨ ᱠᱚ ᱛᱟᱦᱮᱱᱟ᱾ ᱛᱚ ᱟᱫᱚ ᱵᱚᱫᱚᱞ ᱠᱮᱫ ᱠᱤᱱᱟᱞᱮ᱾ ᱛᱚ ᱵᱚᱫᱚᱞ ᱠᱟᱛᱮ ᱟᱞᱮ ᱥᱮᱫ ᱫᱚ ᱱᱚᱣᱟ ᱨᱤᱣᱟᱡᱽ ᱢᱮᱱᱟᱜᱼᱟ, ᱟᱹᱨᱤᱪᱟᱹᱞᱤ ᱱᱚᱣᱟ ᱢᱮᱱᱟᱜᱼᱟ ᱟᱞᱮ ᱥᱮᱱᱟᱜ, ᱡᱮ ᱟᱞᱮ ᱥᱮᱫ ᱫᱚ ᱚᱱᱟ ᱵᱚᱫᱚᱞ ᱛᱮ ᱡᱟᱦᱟᱸ ᱩᱱ ᱜᱷᱟᱹᱲᱤᱡ ᱡᱟᱦᱟᱸᱭ ᱦᱚᱲ ᱠᱚ ᱡᱟᱨᱣᱟᱜᱼᱟ, ᱚᱱᱟ ᱵᱚᱫᱚᱞ ᱜᱷᱟᱹᱲᱤᱡ, ᱩᱱ ᱜᱷᱟᱹᱲᱤᱡ ᱡᱟᱦᱟᱸᱭ ᱜᱮ ᱦᱚᱲ ᱠᱚ ᱡᱟᱨᱣᱟᱜᱼᱟ, ᱛᱚ ᱦᱚᱲ ᱡᱟᱨᱣᱟ ᱠᱟᱛᱮ ᱩᱱᱠᱩ ᱦᱚᱲ ᱫᱚ ᱚᱱᱟ ᱵᱚᱫᱚᱞ ᱟᱠᱚ, ᱡᱟᱦᱟᱸᱭ ᱵᱟᱱᱟᱨ ᱯᱟᱦᱴᱟ ᱥᱮᱫ ᱠᱷᱚᱡ, ᱡᱟᱦᱟᱸᱭ ᱵᱚᱫᱚᱞᱮᱫ ᱠᱤᱱᱟᱹ ᱟᱨ ᱡᱟᱦᱟᱸᱭ ᱟᱹᱜᱩ ᱟᱠᱟᱫ ᱠᱤᱱᱟᱹ, ᱡᱟᱦᱟᱸᱭ ᱵᱮᱯᱟᱨᱤ, ᱩᱱᱤ ᱦᱚᱸ ᱯᱩᱭᱥᱟᱹ ᱞᱟᱜᱟᱣᱟᱭ ᱠᱟᱱᱟ᱾ ᱟᱨ ᱦᱚᱲ ᱡᱟᱦᱟᱸᱭ ᱩᱱᱟᱹᱜ ᱵᱚᱫᱚᱞ ᱥᱚᱢᱚᱭ ᱠᱚ ᱛᱟᱦᱮᱱᱟ, ᱩᱱᱠᱩ ᱚᱱᱟ ᱛᱮᱫᱚ ᱡᱟᱦᱟᱱᱟᱜ ᱜᱮᱠᱚ ᱡᱚᱢᱟᱠᱚ, ᱩᱱᱠᱩ ᱞᱟᱹᱜᱤᱫ ᱚᱱᱟ ᱫᱚ ᱠᱷᱚᱨᱪᱟ᱾ ᱢᱮᱱᱠᱷᱟᱱ ᱵᱚᱭᱦᱟ ᱠᱚ, ᱢᱤᱫᱴᱮᱱ ᱠᱟᱛᱷᱟ ᱡᱮ ᱱᱮᱛᱟᱨ ᱱᱚᱝᱠᱟ ᱵᱮᱱᱟᱣ ᱠᱟᱱᱟ, ᱟᱞᱮ ᱥᱮᱫ ᱨᱮᱦᱚᱸ ᱥᱮ ᱟᱨᱦᱚᱸ ᱮᱴᱟᱜ ᱠᱚᱨᱮ ᱦᱚᱸ ᱱᱚᱝᱠᱟ ᱵᱮᱱᱟᱣ ᱠᱟᱱᱟ ᱡᱮ ᱚᱱᱟ ᱯᱩᱭᱥᱟᱹ ᱛᱮᱫᱚ ᱦᱟᱺᱰᱤ ᱯᱟᱹᱨᱣᱟᱹ ᱠᱚ ᱧᱩᱭᱮᱫᱼᱟ ᱠᱚ᱾ ᱚᱱᱟ ᱯᱩᱭᱥᱟᱹ ᱫᱚ ᱦᱟᱺᱰᱤ ᱯᱟᱹᱨᱣᱟᱹ ᱠᱚ ᱧᱩᱭᱮᱫᱼᱟ᱾ ᱛᱚ ᱤᱧᱟᱹᱜ ᱢᱮᱱ ᱫᱚ ᱚᱱᱟ ᱯᱩᱭᱥᱟᱹ ᱛᱮ ᱦᱟᱺᱰᱤ ᱯᱟᱹᱨᱣᱟᱹ ᱫᱚ ᱵᱟᱝ ᱧᱩ ᱞᱮᱠᱷᱟᱱ ᱜᱟᱱᱚᱜᱼᱟ᱾ ᱚᱱᱟ ᱯᱩᱭᱥᱟᱹ ᱛᱮᱫᱚ ᱡᱟᱦᱟᱱᱟᱜ ᱠᱚᱵᱚᱱ ᱦᱟᱛᱟᱣ ᱞᱮᱠᱷᱟᱱ ᱜᱟᱱᱚᱜᱼᱟ᱾ ᱡᱟᱦᱟᱱᱟᱜ ᱠᱚ, ᱟᱹᱰᱤᱜᱟᱱ, ᱟᱹᱰᱤ ᱡᱤᱱᱤᱥ ᱵᱚᱱ ᱦᱟᱛᱟᱣ ᱫᱟᱲᱮᱭᱟᱜᱼᱟ᱾ ᱡᱮᱢᱚᱱ ᱟᱛᱳ ᱨᱮ ᱡᱟᱦᱟᱸ ᱵᱟᱯᱞᱟᱜ ᱛᱟᱦᱮᱱᱟᱵᱚᱱ, ᱵᱟᱯᱞᱟ ᱨᱮ ᱰᱮᱠ ᱠᱚ ᱞᱟᱹᱠᱛᱤ ᱵᱚᱱ ᱛᱟᱦᱮᱱᱟ, ᱢᱚᱜᱽ ᱠᱚ ᱞᱟᱹᱠᱛᱤ ᱵᱚᱱ ᱛᱟᱦᱮᱱᱟ, ᱟᱨ ᱛᱤᱨᱯᱚᱞ ᱠᱚ ᱞᱟᱹᱠᱛᱤ ᱵᱚᱱ ᱛᱟᱦᱮᱱᱟ᱾ ᱟᱹᱰᱤᱜᱟᱱ ᱡᱤᱱᱤᱥ ᱟᱵᱚ ᱵᱚᱱ ᱦᱟᱛᱟᱣ ᱫᱟᱲᱮᱭᱟᱜᱼᱟ᱾ ᱢᱮᱱᱠᱷᱟᱱ ᱚᱱᱟ ᱫᱚ ᱵᱟᱝ, ᱟᱵᱚ ᱫᱚ ᱪᱮᱫ ᱵᱚᱱ ᱪᱤᱠᱟᱹᱭᱟ? ᱟᱵᱚ ᱫᱚ ᱚᱱᱟ ᱫᱚ ᱵᱟᱵᱚᱱ ᱤᱭᱟᱹᱭᱟ, ᱚᱱᱟ ᱫᱚ ᱵᱟᱵᱚᱱ ᱦᱟᱛᱟᱣᱟ᱾ ᱟᱵᱚ ᱫᱚ ᱚᱱᱟᱛᱮ ᱪᱮᱫ ᱵᱚᱱ ᱪᱤᱠᱟᱹᱭᱟ? ᱚᱱᱟᱛᱮ ᱦᱟᱺᱰᱤ ᱯᱟᱹᱨᱣᱟᱹ ᱵᱚᱱ ᱧᱩᱭᱟ, ᱦᱟᱺᱰᱤ ᱵᱚᱱ ᱟᱹᱜᱩᱭᱟ ᱟᱨ ᱵᱚᱱ ᱦᱟᱺᱰᱤ ᱯᱟᱹᱨᱣᱟᱹ ᱵᱚᱱ ᱧᱩᱭᱟ᱾ ᱢᱟᱱᱮ ᱡᱟᱦᱟᱸ ᱞᱮᱠᱟ ᱠᱟᱛᱮ ᱚᱱᱟ ᱫᱚᱵᱚᱱ ᱪᱟᱵᱟᱭᱟ᱾ ᱡᱩᱫᱤ ᱦᱟᱺᱰᱤ ᱯᱟᱹᱨᱣᱟᱹ ᱵᱟᱵᱚᱱ ᱧᱩᱭ ᱨᱮᱦᱚᱸ, ᱦᱟᱱᱟ ᱱᱟᱣᱟ ᱡᱚᱢ ᱠᱟᱛᱮ ᱵᱚᱱ ᱪᱟᱵᱟᱭ ᱛᱟᱦᱮᱱᱟ᱾ ᱛᱚ ᱤᱧᱟᱹᱜ ᱢᱮᱱ ᱫᱚ ᱡᱟᱦᱟᱱᱟᱜ ᱜᱮ, ᱪᱟᱦᱮ ᱰᱟᱝᱨᱟ ᱵᱚᱱ ᱵᱚᱫᱚᱞ ᱠᱮᱫ ᱠᱤᱱ, ᱚᱱᱟᱨᱮ ᱯᱩᱭᱥᱟᱹ ᱵᱚᱱ ᱧᱟᱢ ᱠᱮᱫ, ᱪᱟᱦᱮ ᱫᱟᱨᱮ ᱵᱚᱱ ᱟᱹᱠᱷᱨᱤᱧ ᱠᱮᱫ, ᱚᱱᱟᱨᱮ ᱟᱛᱳ ᱨᱮᱱ ᱦᱚᱲ ᱡᱟᱦᱟᱸᱭ ᱵᱮᱯᱟᱨᱤ ᱤᱫᱤ ᱠᱮᱫ, ᱩᱱᱤ 200-300 ᱴᱟᱠᱟ ᱡᱟᱦᱟᱸᱭ ᱜᱮ ᱮᱢᱟᱜ ᱵᱚᱱ, ᱪᱟᱦᱮ ᱡᱟᱦᱟᱱᱟᱜ ᱜᱮ, ᱟᱵᱚ ᱚᱱᱟ ᱯᱩᱭᱥᱟᱹ ᱫᱚ ᱡᱮᱢᱚᱱ ᱵᱚ ᱫᱚᱦᱚᱭ, ᱢᱤᱫᱴᱮᱱ ᱟᱹᱛᱩ ᱦᱚᱲ ᱧᱩᱛᱩᱢ ᱛᱮ, ᱢᱟᱹᱡᱷᱤ ᱦᱟᱲᱟᱢ ᱧᱩᱛᱩᱢ ᱛᱮ, ᱢᱟᱹᱡᱷᱤ ᱯᱟᱨᱟᱱᱤᱠ, ᱜᱚᱰᱮᱛ, ᱩᱱᱠᱩ ᱧᱩᱛᱩᱢ ᱛᱮ ᱢᱤᱫᱴᱮᱱ ᱮᱠᱟᱣᱩᱱᱴ ᱛᱟᱦᱮᱱ ᱢᱟ ᱟᱨ ᱚᱱᱟ ᱮᱠᱟᱣᱩᱱᱴ ᱨᱮ ᱟᱵᱚ ᱵᱚᱱ ᱫᱚᱦᱚᱭ ᱢᱟ᱾ ᱛᱚ ᱱᱚᱝᱠᱟ ᱱᱚᱝᱠᱟ ᱠᱟᱛᱮ ᱡᱩᱫᱤ ᱟᱵᱚ 400-500 ᱠᱟᱛᱮ ᱦᱚᱸ ᱡᱩᱫᱤ ᱵᱚᱱ ᱫᱚᱦᱚᱭᱮᱫᱟ, ᱡᱟᱦᱟᱸᱭ ᱠᱤᱱ ᱡᱷᱚᱜᱽᱲᱟᱭᱮᱱᱟ ᱚᱱᱟᱨᱮ ᱩᱱᱠᱤᱱ ᱵᱚ ᱰᱟᱸᱰᱚᱢ ᱠᱮᱫ ᱠᱤᱱᱟ, ᱡᱟᱦᱟᱸ ᱛᱤᱱᱟᱹᱜ ᱠᱟᱛᱮ ᱜᱮ ᱯᱩᱭᱥᱟᱹ ᱵᱚᱱ ᱠᱚᱭ ᱠᱮᱫ ᱠᱤᱱᱟ ᱡᱮ ᱦᱟᱸᱜ ᱢᱟᱹᱡᱷᱤ ᱢᱚᱬᱮ ᱦᱚᱲ ᱯᱮ ᱡᱟᱨᱣᱟ ᱠᱮᱫ ᱞᱮᱭᱟ, ᱛᱚ ᱠᱟᱹᱡ ᱴᱟᱠᱟ ᱫᱚ ᱮᱢ ᱦᱩᱭᱩᱜ ᱛᱟᱵᱮᱱ ᱜᱮᱭᱟ᱾ ᱟᱨ ᱢᱟᱹᱡᱷᱤ ᱯᱟᱨᱟᱱᱤᱠ ᱜᱚᱰᱮᱛ ᱩᱱᱠᱩ ᱠᱚ ᱠᱟᱹᱡ ᱠᱟᱹᱡ ᱮᱢ ᱠᱟᱛᱮ, ᱚᱱᱟ ᱠᱟᱛᱮ ᱡᱟᱦᱟᱸ ᱯᱩᱭᱥᱟᱹ ᱵᱚᱪᱚᱛᱚᱜᱼᱟ, ᱚᱱᱟ ᱯᱩᱭᱥᱟᱹ ᱫᱚᱵᱚᱱ ᱫᱚᱦᱚ ᱞᱮᱠᱷᱟᱱ ᱚᱱᱟ ᱜᱮ ᱜᱟᱱᱚᱜᱼᱟ᱾ ᱢᱮᱱᱠᱷᱟᱱ ᱵᱟᱝ, ᱚᱱᱠᱟ ᱫᱚ ᱵᱟᱵᱚᱱ ᱠᱚᱨᱟᱣᱮᱫᱼᱟ᱾ ᱟᱵᱚ ᱫᱚ ᱪᱮᱫ ᱵᱚᱱ ᱪᱤᱠᱟᱹᱭᱮᱫᱼᱟ? ᱚᱱᱟ ᱯᱩᱭᱥᱟᱹ ᱛᱮᱫᱚ ᱦᱟᱺᱰᱤ ᱯᱟᱹᱣᱨᱟᱹ ᱵᱚᱱ ᱧᱩᱭᱟ ᱟᱨ ᱚᱱᱟ ᱯᱩᱭᱥᱟᱹ ᱫᱚᱵᱚᱱ ᱪᱟᱵᱟ ᱠᱟᱜ ᱠᱟᱱᱟ᱾ ᱛᱚ ᱤᱧ ᱢᱮᱱ ᱨᱮᱱᱟᱜ ᱤᱧ ᱠᱳᱥᱤᱥ ᱞᱮᱫᱼᱟ, ᱠᱩᱨᱩᱢᱩᱴᱩ ᱞᱮᱫᱼᱟᱹᱧ, ᱟᱞᱮ ᱴᱷᱮᱱ ᱨᱮᱱᱤᱧ ᱢᱮᱛᱟ ᱠᱚ ᱠᱟᱱ ᱛᱟᱦᱮᱱᱟ ᱡᱮ ᱚᱱᱟ ᱯᱩᱭᱥᱟᱹ ᱫᱚ ᱟᱵᱚ ᱫᱚ ᱦᱟᱺᱰᱤ ᱯᱟᱹᱣᱨᱟᱹ ᱛᱮᱫᱚ ᱵᱟᱵᱚᱱ ᱪᱟᱵᱟᱭᱟ, ᱚᱱᱟ ᱯᱩᱭᱥᱟᱹ ᱛᱮᱫᱚ ᱟᱵᱚ ᱦᱟᱱᱟ ᱱᱟᱣᱟ ᱵᱚᱱ ᱦᱟᱛᱟᱣᱟ, ᱡᱟᱦᱟᱸ ᱟᱹᱛᱩ ᱨᱮᱱᱟᱜ ᱡᱟᱦᱟᱸ ᱥᱩᱵᱤᱫᱷᱟ ᱨᱮᱱᱟᱜ ᱡᱤᱱᱤᱥ ᱠᱟᱱᱟ, ᱡᱟᱦᱟᱸᱭ ᱵᱟᱯᱞᱟ ᱨᱮ ᱡᱟᱦᱟᱸ ᱵᱷᱟᱲᱟ ᱛᱮ ᱟᱹᱜᱩᱭᱮᱫᱼᱟ, ᱚᱱᱟ ᱠᱚᱜᱮ ᱟᱵᱚ ᱵᱚᱱ ᱦᱟᱛᱟᱣ ᱠᱟᱛᱮ ᱵᱚᱱ ᱫᱚᱦᱚ ᱠᱟᱜᱼᱟ, ᱡᱮᱢᱚᱱ ᱩᱱᱤ ᱵᱷᱟᱲᱟ ᱛᱮ ᱵᱟᱭ ᱟᱹᱜᱩᱭ, ᱩᱱᱤ ᱡᱮᱢᱚᱱ ᱩᱱ ᱜᱷᱟᱹᱲᱤᱡ ᱯᱩᱭᱥᱟᱹ ᱵᱟᱝ ᱠᱷᱚᱨᱚᱪᱚᱜ ᱛᱟᱭ᱾ ᱚᱱᱟ ᱞᱟᱹᱜᱤᱫ ᱤᱧ ᱢᱮᱛᱟᱜ ᱠᱚ ᱛᱟᱦᱮᱱᱟ, ᱟᱹᱰᱤ ᱨᱚᱠᱚᱢ ᱡᱤᱱᱤᱥ ᱟᱵᱚ ᱵᱚᱱ ᱫᱚᱦᱚ ᱫᱟᱲᱮᱭᱟᱜᱼᱟ, ᱛᱤᱨᱯᱚᱞ ᱵᱚᱱ ᱫᱚᱦᱚ ᱫᱟᱲᱮᱭᱟᱜᱼᱟ, ᱚᱱᱟ ᱡᱮᱱᱟᱨᱮᱴᱚᱨ ᱦᱚᱸᱵᱚᱱ ᱦᱟᱛᱟᱣ ᱠᱟᱛᱮ ᱵᱚᱱ ᱫᱚᱦᱚ ᱫᱟᱲᱮᱭᱟᱜᱼᱟ, ᱡᱮᱢᱚᱱ ᱩᱱᱤ ᱞᱟᱭᱤᱴ ᱨᱮᱱᱟᱜ ᱫᱚᱨᱠᱟᱨ ᱯᱟᱲᱟᱣ ᱟᱭᱟ ᱛᱚ ᱟᱹᱛᱩ ᱠᱷᱚᱱ ᱜᱮ ᱡᱮᱢᱚᱱ ᱟᱵᱚ ᱵᱚᱱ ᱮᱢ ᱫᱟᱲᱮᱭᱟᱭ᱾ ᱚᱱᱟ ᱥᱟᱶᱛᱮ ᱢᱚᱜᱽ ᱠᱚ, ᱡᱚᱜᱽ ᱠᱚ, ᱟᱨ ᱡᱟᱦᱟᱸ ᱜᱮ ᱵᱟᱯᱞᱟ ᱨᱮ ᱟᱵᱚ ᱞᱟᱜᱟᱣ ᱵᱚᱱᱟ, ᱵᱷᱟᱸᱰᱟᱱ ᱨᱮ ᱟᱵᱚ ᱞᱟᱜᱟᱣ ᱵᱚᱱᱟ, ᱟᱨ ᱚᱱᱟ ᱥᱟᱶᱛᱮ ᱟᱨᱦᱚᱸ ᱡᱟᱦᱟᱱᱟᱜ ᱜᱮ ᱡᱟᱹᱨᱩᱨᱟᱛ ᱨᱮᱱᱟᱜ ᱡᱤᱱᱤᱥ, ᱢᱟᱹᱪᱤ ᱠᱚ ᱦᱩᱭᱱᱟ, ᱟᱨ ᱴᱮᱵᱩᱞ ᱠᱚ ᱦᱩᱭᱱᱟ, ᱡᱟᱦᱟᱸ ᱜᱮ ᱡᱟᱹᱨᱩᱨᱟᱛ ᱨᱮᱱᱟᱜ ᱡᱤᱱᱤᱥ, ᱚᱱᱟ ᱟᱵᱚ ᱦᱟᱛᱟᱣ ᱠᱟᱛᱮ ᱵᱚᱱ ᱫᱚᱦᱚ ᱠᱟᱜᱼᱟ᱾ ᱢᱮᱱᱠᱷᱟᱱ ᱚᱱᱟᱨᱮ ᱪᱮᱫ ᱠᱚ ᱢᱮᱱ ᱠᱮᱜᱼᱟ ᱡᱮ ᱚᱱᱟ ᱯᱩᱭᱥᱟᱹ ᱫᱚ, ᱱᱚᱣᱟ ᱯᱩᱭᱥᱟᱹ ᱫᱚ ᱵᱟᱝ ᱫᱚᱦᱚ ᱜᱟᱱᱚᱜᱼᱟ᱾ ᱪᱮᱫᱟᱜ ᱥᱮ ᱚᱠᱟᱴᱟᱜ ᱵᱤᱪᱟᱹᱨ ᱨᱮᱫᱚ ᱦᱟᱹᱱᱤ ᱵᱟᱭ ᱦᱮᱡ ᱞᱮᱱᱟ, ᱚᱠᱟᱴᱟᱜ ᱵᱤᱪᱟᱹᱨ ᱨᱮᱫᱚ ᱱᱟᱹᱭ ᱵᱟᱭ ᱦᱮᱡ ᱞᱮᱱᱟ᱾ ᱛᱚ ᱡᱩᱫᱤ ᱩᱱᱤ ᱦᱚᱲ ᱵᱟᱭ ᱦᱮᱡ ᱟᱠᱟᱱᱟ, ᱯᱮᱭᱟ ᱯᱩᱱᱭᱟ ᱜᱮᱠᱚ ᱦᱮᱡ ᱮᱱᱟ ᱟᱨ ᱦᱟᱹᱱᱠᱩ ᱵᱟᱠᱚ ᱦᱮᱡ ᱞᱮᱱᱟ, ᱛᱚ ᱪᱮᱫ ᱱᱩᱠᱩ ᱯᱮᱭᱟ ᱯᱩᱱᱭᱟ ᱡᱟᱦᱟᱸᱭ ᱠᱚ ᱦᱮᱡ ᱞᱮᱱᱟ ᱩᱱᱠᱩ ᱟᱹᱛᱩ ᱞᱟᱹᱜᱤᱫ ᱯᱚᱭᱥᱟ ᱠᱚ ᱮᱢᱟ? ᱛᱚ ᱤᱧᱟᱹᱜ ᱢᱮᱱ ᱫᱚ ᱡᱮ ᱟᱵᱚᱣᱟᱜ ᱯᱚᱠᱮᱴ ᱠᱷᱚᱱ ᱢᱟ ᱯᱚᱭᱥᱟ ᱢᱟ ᱵᱟᱵᱚᱱ ᱮᱢ ᱫᱟᱲᱮᱭᱟᱜᱼᱟ ᱟᱵᱚᱣᱟᱜ ᱥᱚᱢᱟᱡᱽ ᱞᱟᱹᱜᱤᱫ, ᱟᱹᱛᱩ ᱞᱟᱹᱜᱤᱫ᱾ ᱢᱮᱱᱠᱷᱟᱱ ᱡᱟᱦᱟᱸ ᱨᱮ ᱟᱢ ᱦᱤᱥᱟᱹᱢ ᱦᱟᱛᱟᱣ ᱠᱮᱜᱼᱟ, ᱚᱸᱰᱮ ᱡᱩᱫᱤ ᱡᱟᱦᱟᱱᱟᱜ ᱯᱩᱭᱥᱟᱹ ᱦᱩᱭᱱᱟ, ᱚᱱᱟ ᱦᱚᱸ ᱡᱩᱫᱤ ᱟᱢ ᱟᱹᱛᱩ ᱞᱟᱹᱜᱤᱫ ᱯᱩᱭᱥᱟᱹ ᱵᱟᱢ ᱮᱢᱚᱜᱼᱟ, ᱛᱚᱵᱮ ᱟᱢ ᱫᱚ ᱚᱠᱟ ᱞᱮᱠᱟᱱ ᱦᱚᱲ ᱠᱟᱱᱟᱢ? ᱟᱢ ᱢᱟ ᱥᱚᱢᱟᱡᱽ ᱨᱮᱱ ᱦᱚᱲ ᱜᱮ ᱵᱟᱝ ᱠᱟᱱᱟᱢ, ᱟᱢ ᱢᱟ ᱚᱥᱟᱢᱟᱡᱤᱠ ᱦᱚᱲ ᱠᱟᱱᱟᱢ᱾ ᱡᱮ ᱟᱢ ᱡᱟᱦᱟᱸ ᱟᱢᱟᱜ ᱯᱩᱭᱥᱟᱹ ᱡᱟᱦᱟᱸ ᱠᱟᱱᱟ, ᱡᱟᱦᱟᱸ ᱵᱤᱪᱟᱹᱨ ᱨᱮᱱᱟᱜ ᱯᱩᱭᱥᱟᱹ, ᱵᱤᱪᱟᱹᱨ ᱨᱮᱱᱟᱜ ᱯᱩᱭᱥᱟᱹ ᱦᱚᱸ ᱟᱢ ᱚᱱᱟ ᱥᱚᱢᱟᱡᱽ ᱞᱟᱹᱜᱤᱫ ᱛᱮ ᱵᱟᱢ ᱫᱟᱱ ᱫᱟᱲᱮᱭᱟᱜᱼᱟ᱾ ᱪᱤᱠᱟᱹᱭᱮᱱᱟ? ᱱᱚᱣᱟ ᱢᱤᱴᱤᱝ ᱨᱮ ᱩᱱᱤ ᱵᱟᱭ ᱦᱮᱡ ᱞᱮᱱᱠᱷᱟᱱ ᱦᱟᱱᱟ ᱢᱤᱴᱤᱝ ᱨᱮ ᱩᱱᱤ ᱛᱟᱦᱮᱱ ᱜᱮᱭᱟ, ᱚᱱᱟ ᱯᱩᱭᱥᱟᱹ ᱦᱚᱸ ᱚᱱᱟ ᱵᱮᱝᱠ ᱨᱮᱜᱮ ᱛᱟᱦᱮᱱ ᱛᱟᱵᱚᱱᱟ, ᱟᱵᱚᱣᱟᱜ ᱮᱠᱟᱣᱩᱱᱴ ᱨᱮᱜᱮ ᱛᱟᱦᱮᱱ ᱛᱟᱵᱚᱱᱟ᱾ ᱟᱨ ᱩᱱᱠᱤᱱ ᱵᱟᱨ ᱦᱚᱲ ᱡᱩᱫᱤ ᱱᱚᱣᱟ ᱵᱟᱨᱭᱟ ᱢᱤᱴᱤᱝ ᱨᱮᱠᱤᱱ ᱛᱟᱦᱮᱸ ᱠᱟᱱᱟ ᱟᱨ ᱦᱟᱱᱟᱴᱟᱜ ᱢᱤᱴᱤᱝ ᱨᱮ ᱵᱟᱹᱠᱤᱱ ᱦᱮᱡ ᱞᱮᱱᱟ, ᱛᱚ ᱦᱟᱱᱟᱴᱟᱜ ᱢᱤᱴᱤᱝ ᱨᱮ ᱚᱠᱚᱭᱴᱟᱜ ᱪᱚ ᱮᱴᱟᱜ ᱤᱡ ᱦᱮᱡ ᱮᱱᱟ᱾ ᱟᱫᱚ ᱪᱤᱠᱟᱹᱭᱮᱱᱟ? ᱟᱵᱚ ᱤᱱᱟᱹᱜ ᱡᱩᱫᱤ ᱟᱵᱚᱣᱟᱜ ᱥᱚᱢᱟᱡᱽ ᱞᱟᱹᱜᱤᱫ ᱵᱟᱵᱚᱱ ᱠᱟᱹᱢᱤ ᱫᱟᱲᱮᱭᱟᱜᱼᱟ, ᱟᱵᱚᱣᱟᱜ ᱫᱷᱚᱨᱚᱢ ᱞᱟᱹᱜᱤᱫ ᱵᱟᱵᱚᱱ ᱠᱟᱹᱢᱤ ᱫᱟᱲᱮᱭᱟᱜᱼᱟ, ᱟᱵᱚᱣᱟᱜ ᱟᱹᱨᱤᱪᱟᱹᱞᱤ ᱞᱟᱹᱜᱤᱫ ᱵᱟᱵᱚᱱ ᱠᱟᱹᱢᱤ ᱫᱟᱲᱮᱭᱟᱜᱼᱟ, ᱛᱚ ᱪᱮᱫ ᱞᱟᱹᱜᱤᱫ ᱱᱚᱣᱟ ᱥᱟᱱᱛᱟᱞ ᱥᱚᱢᱟᱡᱽ ᱨᱮᱵᱚᱱ ᱡᱚᱱᱚᱢ ᱠᱟᱱᱟ? ᱥᱟᱱᱛᱟᱞ ᱥᱚᱢᱟᱡᱽ ᱞᱟᱹᱜᱤᱫ ᱡᱩᱫᱤ ᱤᱱᱟᱹᱜ ᱢᱟᱨᱟᱝ ᱡᱩᱫᱤ ᱵᱟᱵᱚᱱ ᱥᱟᱠᱨᱤᱯᱷᱟᱭ ᱫᱟᱲᱮᱭᱟᱜᱼᱟ, ᱤᱱᱟᱹᱜ ᱢᱟᱨᱟᱝ ᱡᱩᱫᱤ ᱵᱟᱵᱚᱱ ᱫᱟᱱ ᱫᱟᱲᱮᱭᱟᱜᱼᱟ ᱡᱮ ᱟᱞᱮᱭᱟᱜ ᱥᱚᱢᱟᱡᱽ ᱞᱟᱹᱜᱤᱫ ᱥᱮ ᱟᱞᱮᱭᱟᱜ ᱥᱚᱢᱟᱡᱽ ᱠᱮᱴᱮᱡ ᱞᱟᱹᱜᱤᱫ ᱥᱮ ᱟᱞᱮᱨᱮᱱ ᱦᱚᱲ ᱠᱮᱴᱮᱡ ᱠᱚ ᱞᱟᱹᱜᱤᱫ ᱥᱮ ᱟᱞᱮᱨᱮᱱ ᱦᱚᱲ ᱢᱚᱫᱚᱫ ᱞᱟᱹᱜᱤᱫ ᱱᱚᱣᱟ ᱠᱚ ᱤᱱᱟᱹᱜ ᱯᱚᱭᱥᱟ ᱡᱩᱫᱤ ᱟᱵᱚ ᱵᱟᱵᱚᱱ ᱮᱢ ᱫᱟᱲᱮᱭᱟᱜᱼᱟ, ᱵᱟᱵᱚᱱ ᱫᱚᱦᱚ ᱫᱟᱲᱮᱭᱟᱜᱼᱟ, ᱛᱚᱵᱮ ᱫᱚ ᱪᱤᱞᱤ ᱠᱟᱱᱟ ᱵᱚᱱ ᱟᱵᱚ ᱫᱚ? ᱟᱵᱚ ᱫᱚ ᱮᱠᱫᱚᱢ ᱫᱤᱠᱩ ᱢᱟᱵᱚᱱ ᱢᱮᱱᱟ ᱡᱮ ᱫᱤᱠᱩ ᱫᱚᱠᱚ ᱵᱟᱹᱲᱤᱡ ᱜᱮᱭᱟ, ᱫᱤᱠᱩ ᱠᱷᱚᱱ ᱦᱚᱸ ᱟᱵᱚ ᱢᱟ ᱟᱨᱦᱚᱸ ᱵᱚᱱ ᱵᱟᱹᱲᱤᱡ ᱜᱮᱭᱟ᱾ ᱟᱵᱚᱣᱟᱜ ᱥᱚᱢᱟᱡᱽ ᱞᱟᱹᱜᱤᱫ 1 ᱴᱟᱠᱟ ᱵᱟᱵᱚᱱ ᱮᱢ ᱫᱟᱲᱮᱭᱟᱜ ᱠᱟᱱᱟ, ᱟᱯᱱᱟᱨ ᱯᱚᱠᱮᱴ ᱠᱷᱚᱱ ᱢᱟ ᱵᱟᱵᱚᱱ ᱮᱢ ᱫᱟᱲᱮᱭᱟᱜᱼᱟ᱾ ᱱᱚᱣᱟ ᱢᱟ ᱜᱚᱴᱟ ᱜᱮᱭᱟ ᱡᱮ ᱟᱯᱱᱟᱨ ᱯᱚᱠᱮᱴ ᱠᱷᱚᱱ ᱡᱚᱠᱷᱚᱱ ᱮᱢᱮ ᱢᱮᱛᱟᱢᱟ, ᱵᱟᱢ ᱮᱢ ᱫᱟᱲᱮᱭᱟᱜᱼᱟ, ᱢᱮᱱᱟᱢ, "ᱤᱧ ᱫᱚ ᱵᱟᱹᱧ ᱮᱢᱟ ᱟᱯᱱᱟᱨ ᱯᱚᱠᱮᱴ ᱠᱷᱚᱱ ᱫᱚ᱾" ᱪᱮᱫᱟᱜ ᱵᱟᱹᱧ ᱮᱢᱟ? ᱪᱮᱫᱟᱜ ᱥᱮ ᱤᱧᱟᱹᱜ ᱠᱟᱢᱟᱣ ᱵᱟᱹᱱᱩᱜ ᱛᱤᱧᱟᱹ, ᱩᱱᱟᱹᱜ ᱯᱚᱭᱥᱟ ᱵᱟᱹᱱᱩᱜ ᱛᱤᱧᱟᱹ᱾ ᱴᱷᱤᱠ ᱜᱮᱭᱟ, ᱟᱢᱟᱜ ᱠᱟᱢᱟᱣ ᱵᱟᱹᱱᱩᱜ ᱛᱟᱢᱟ, ᱡᱚᱠᱷᱚᱱ ᱟᱢ ᱢᱤᱫᱴᱮᱱ ᱢᱤᱴᱤᱝ ᱨᱮᱢ ᱥᱟᱢᱤᱞ ᱮᱱᱟ ᱟᱨ ᱢᱤᱫᱴᱮᱱ ᱜᱟᱞᱢᱟᱨᱟᱣ ᱨᱮᱢ ᱜᱚᱲᱚᱭᱮᱱᱟ ᱚᱸᱰᱮ, ᱟᱨ ᱚᱸᱰᱮ ᱡᱚᱠᱷᱚᱱ ᱰᱟᱰᱚᱢ ᱠᱮᱫ ᱠᱚᱣᱟ ᱯᱮ, ᱵᱟᱱᱟᱨ ᱯᱚᱪᱷ ᱛᱷᱚᱲᱟ ᱛᱷᱚᱲᱟ ᱠᱟᱛᱮ ᱯᱮ ᱦᱟᱛᱟᱣ ᱠᱮᱫ ᱛᱟᱹᱠᱤᱱᱟ, ᱥᱮ ᱟᱨᱦᱚᱸ ᱮᱴᱟᱜᱟᱜ ᱡᱟᱦᱟᱱ ᱰᱟᱝᱨᱟ ᱯᱮ ᱵᱚᱫᱚᱞ ᱠᱮᱫ ᱠᱚᱣᱟ, ᱚᱸᱰᱮ ᱡᱮ ᱠᱟᱹᱴᱤᱡ ᱯᱩᱭᱥᱟᱹ ᱯᱮ ᱧᱟᱢ ᱠᱮᱜᱼᱟ, ᱚᱱᱟ ᱯᱩᱭᱥᱟᱹ ᱦᱚᱸ ᱡᱩᱫᱤ ᱟᱢ ᱡᱩᱫᱤ ᱥᱚᱢᱟᱡᱽ ᱨᱮ ᱞᱟᱹᱜᱤᱫ ᱵᱟᱢ ᱫᱟᱱ ᱫᱟᱲᱮᱭᱟᱜᱼᱟ, ᱥᱚᱢᱟᱡᱽ ᱨᱮᱱ ᱦᱚᱲ ᱞᱟᱹᱜᱤᱫ ᱡᱩᱫᱤ ᱵᱟᱢ ᱫᱟᱱ ᱫᱟᱲᱮᱭᱟᱜᱼᱟ, ᱟᱨ ᱥᱚᱢᱟᱡᱽ ᱨᱮᱱ ᱦᱚᱲ ᱫᱚ ᱪᱮᱫ, ᱟᱢᱟᱜ ᱜᱮ ᱥᱩᱵᱤᱫᱷᱟ ᱦᱩᱭᱩᱜᱼᱟ᱾ ᱟᱨ ᱚᱱᱟ ᱡᱟᱦᱟᱸ ᱯᱩᱭᱥᱟᱹ ᱟᱯᱮ ᱯᱮ ᱫᱚᱦᱚ ᱡᱟᱨᱣᱟᱭᱟ, ᱚᱱᱟ ᱛᱮᱢᱟ ᱟᱹᱛᱩ ᱦᱚᱲ ᱞᱟᱹᱜᱤᱫ ᱜᱮᱛᱚ ᱯᱮ ᱦᱟᱛᱟᱣᱮᱜᱼᱟ, ᱚᱱᱟ ᱫᱚ ᱟᱢ ᱦᱚᱸ ᱛᱚᱢ ᱟᱹᱜᱩᱭᱟ᱾ ᱤᱱᱟᱹ ᱡᱩᱫᱤ ᱵᱟᱢ ᱠᱟᱹᱢᱤ ᱫᱟᱲᱮᱭᱟᱜ ᱠᱟᱱᱟ, ᱛᱚᱵᱮ ᱢᱟ ᱟᱢ ᱢᱟ ᱟᱹᱰᱤ ᱢᱟᱨᱟᱝ, ᱪᱮᱫ ᱠᱚ ᱢᱮᱱᱟ, ᱠᱚᱧᱡᱩᱥ ᱦᱚᱲ ᱠᱟᱱᱟᱢ, ᱟᱹᱰᱤ ᱢᱟᱨᱟᱝ ᱵᱮᱢᱟᱱ ᱦᱚᱲ ᱠᱟᱱᱟᱢ ᱟᱢ ᱢᱟ᱾ ᱤᱱᱟᱹ ᱯᱚᱭᱥᱟ ᱢᱮᱱᱟᱢ ᱡᱮ ᱱᱚᱣᱟ ᱫᱚᱧ ᱡᱚᱢ ᱪᱟᱵᱟ ᱠᱟᱜᱼᱟ, ᱤᱱᱟᱹ ᱦᱚᱸ ᱡᱩᱫᱤ ᱥᱚᱢᱟᱡᱽ ᱞᱟᱹᱜᱤᱫ ᱵᱟᱢ ᱠᱟᱹᱢᱤ ᱫᱟᱲᱮᱭᱟᱜᱼᱟ, ᱛᱚ ᱪᱤᱞᱤ ᱠᱟᱱᱟᱢ? ᱟᱢ ᱢᱟ ᱥᱟᱢᱟᱡᱤᱠ ᱦᱚᱲ ᱜᱮ ᱵᱟᱝ ᱠᱟᱱᱟᱢ, ᱥᱚᱢᱟᱡᱽ ᱨᱮᱱ ᱦᱚᱲ ᱜᱮ ᱵᱟᱝ ᱠᱟᱱᱟᱢ᱾ ᱛᱚ ᱚᱱᱟ ᱤᱭᱟᱹᱛᱮ ᱤᱧ ᱡᱚᱛᱚ ᱠᱚ ᱴᱷᱮᱱ ᱤᱧ ᱟᱨᱫᱟᱥᱚᱜᱼᱟ, ᱡᱟᱦᱟᱸ ᱛᱤᱱᱟᱹᱜ ᱜᱮ ᱯᱮ ᱟᱸᱡᱚᱢᱮᱫ ᱛᱟᱵᱚᱱᱟ ᱱᱚᱣᱟ ᱵᱷᱤᱰᱤᱭᱳ, ᱡᱩᱫᱤ ᱯᱮ ᱠᱩᱥᱤᱭᱟᱜ ᱠᱟᱱᱟ, ᱛᱚ ᱟᱯᱮ ᱦᱚᱲ ᱠᱚᱴᱷᱮᱱ ᱯᱟᱥᱱᱟᱣ ᱯᱮ, ᱟᱨ ᱡᱟᱦᱟᱸᱭ ᱦᱚᱲ ᱵᱟᱠᱚ ᱵᱩᱡᱷᱟᱹᱜ ᱛᱟᱵᱚᱱᱟ, ᱩᱱᱠᱩ ᱠᱚ ᱱᱚᱣᱟ ᱵᱷᱤᱰᱤᱭᱳ ᱩᱫᱩᱜ ᱟᱠᱚ ᱯᱮ, ᱩᱱᱠᱩ ᱟᱸᱡᱚᱢ ᱟᱠᱚ ᱯᱮ᱾ ᱡᱩᱫᱤ ᱩᱱᱠᱩ ᱯᱮ ᱟᱸᱡᱚᱢ ᱟᱠᱚᱣᱟ, ᱛᱚ ᱩᱱᱠᱩ ᱯᱮ ᱟᱸᱡᱚᱢ ᱟᱠᱚ ᱠᱷᱟᱡ ᱠᱟᱹᱡ ᱨᱮᱦᱚᱸ ᱠᱚ ᱵᱩᱡᱷᱟᱹᱣ ᱛᱟᱵᱚᱱᱟ, ᱛᱷᱚᱲᱟ ᱜᱟᱱ ᱨᱮᱦᱚᱸ ᱠᱚ ᱵᱩᱡᱷᱟᱹᱣ ᱛᱟᱵᱚᱱᱟ ᱡᱮ ᱱᱩᱭ ᱪᱮᱫ ᱠᱟᱛᱷᱟᱭ ᱨᱚᱲ ᱮᱫᱟ᱾ ᱛᱚ ᱤᱧ ᱫᱚ ᱚᱱᱟ ᱠᱟᱛᱷᱟ ᱜᱤᱧ ᱢᱮᱱᱟ ᱡᱮ ᱟᱵᱚᱣᱟᱜ ᱜᱮ ᱥᱩᱵᱤᱫᱷᱟ ᱦᱩᱭᱩᱜᱼᱟ᱾ ᱟᱢ ᱴᱷᱤᱠ ᱜᱮᱭᱟ, ᱱᱚᱣᱟ ᱢᱤᱴᱤᱝ ᱨᱮ ᱦᱟᱹᱱᱤ ᱵᱟᱭ ᱦᱮᱡ ᱞᱮᱱᱟ, ᱛᱚ ᱚᱱᱠᱟ ᱜᱮ ᱦᱟᱱᱟ ᱢᱤᱴᱤᱝ ᱨᱮ ᱟᱢ ᱯᱟᱞᱮ ᱵᱟᱢ ᱪᱟᱞᱟᱜᱼᱟ᱾ ᱚᱱᱠᱟ ᱜᱮ ᱱᱚᱣᱟ ᱢᱤᱴᱤᱝ ᱨᱮ ᱟᱵᱮᱱ ᱵᱮᱱ ᱦᱮᱡ ᱮᱱᱟ, ᱛᱚ ᱦᱟᱹᱱᱠᱤᱱ ᱦᱟᱸᱜ ᱦᱟᱱᱟ ᱢᱤᱴᱤᱝ ᱨᱮᱠᱤᱱ ᱦᱤᱡᱩᱜᱼᱟ, ᱦᱟᱹᱱᱠᱤᱱ ᱦᱟᱱᱟ ᱢᱤᱴᱤᱝ ᱨᱮᱠᱤᱱ ᱦᱮᱡ ᱮᱱᱟ, ᱛᱚ ᱟᱢ ᱮᱴᱟᱜ ᱢᱤᱴᱤᱝ ᱨᱮᱢ ᱪᱟᱞᱟᱜᱼᱟ, ᱪᱮᱠᱟᱭᱮᱱᱟ ᱚᱱᱟ ᱫᱚ? ᱚᱱᱠᱟ ᱠᱟᱛᱮ ᱫᱚ ᱟᱵᱚ ᱫᱚ ᱟᱵᱚᱣᱟᱜ ᱥᱚᱢᱟᱡᱽ ᱫᱚ ᱵᱟᱵᱚᱱ ᱦᱟᱨᱟ ᱵᱩᱨᱩ ᱫᱟᱲᱮᱭᱟᱜᱼᱟ᱾ ᱟᱨ ᱩᱱᱟᱹᱜ ᱫᱤᱱ ᱠᱷᱚᱱ ᱵᱚᱱ ᱢᱮᱱᱮᱫᱼᱟ ᱡᱮ ᱟᱵᱚᱣᱟᱜ ᱥᱚᱢᱟᱡᱽ ᱫᱚ ᱛᱟᱭᱚᱢ ᱜᱮᱭᱟ, ᱛᱟᱭᱚᱢ ᱜᱮᱭᱟ, ᱛᱚᱵᱮ ᱟᱨ ᱜᱮ ᱛᱟᱭᱚᱢ ᱨᱮ ᱛᱟᱦᱮᱱ ᱛᱟᱵᱚᱱᱟ᱾ ᱛᱚ ᱟᱢ ᱡᱩᱫᱤᱢ ᱚᱱᱟ ᱯᱚᱭᱥᱟ ᱵᱟᱢ ᱮᱢ ᱫᱟᱲᱮᱭᱟᱜ ᱠᱟᱱᱟ, ᱢᱤᱴᱤᱝ ᱨᱮᱱᱟᱜ ᱡᱩᱫᱤ ᱯᱚᱭᱥᱟ ᱵᱟᱢ ᱮᱢ ᱫᱟᱲᱮᱭᱟᱜ ᱠᱟᱱᱟ, ᱟᱢᱟᱜ ᱫᱷᱚᱨᱚᱢ ᱧᱩᱛᱩᱢ ᱛᱮ, ᱟᱢᱟᱜ ᱥᱚᱢᱟᱡᱽ ᱧᱩᱛᱩᱢ ᱛᱮ, ᱟᱢᱟᱜ ᱥᱚᱢᱟᱡᱽ ᱨᱮᱱ ᱡᱟᱦᱟᱸᱭ ᱨᱮᱸᱜᱮᱡ ᱜᱮᱭᱟ ᱠᱚ ᱩᱱᱠᱩ ᱧᱩᱛᱩᱢ ᱛᱮ, ᱛᱚᱵᱮ ᱫᱚ ᱟᱢ ᱫᱚ, ᱟᱢ ᱠᱷᱚᱱ ᱵᱮᱢᱟᱱ ᱫᱚ ᱮᱠᱟᱞ ᱜᱮ ᱵᱟᱹᱱᱩᱜ ᱠᱚᱣᱟ᱾ ᱛᱚ ᱱᱤᱛᱚᱜ ᱫᱚ ᱤᱧ ᱧᱮᱞᱮᱫ ᱠᱚᱣᱟ ᱡᱮ ᱟᱵᱚ ᱥᱚᱢᱟᱡᱽ ᱨᱮᱱ ᱦᱚᱲ ᱡᱮ ᱢᱮᱱᱮᱫ ᱠᱚ, "ᱦᱮᱸ, ᱦᱟᱹᱱᱤ ᱫᱚ ᱢᱤᱴᱤᱝ ᱨᱮ ᱵᱟᱭ ᱥᱟᱹᱢᱤᱞᱚᱜ ᱠᱟᱱᱟ, ᱱᱟᱹᱭ ᱫᱚ ᱢᱤᱴᱤᱝ ᱨᱮ ᱵᱟᱭ ᱥᱟᱹᱢᱤᱞᱚᱜ ᱠᱟᱱᱟ᱾" ᱴᱷᱤᱠ ᱜᱮᱭᱟ, ᱩᱱᱤ ᱵᱟᱭ ᱥᱟᱹᱢᱤᱞᱚᱜ ᱠᱟᱱᱟ, ᱤᱧ ᱢᱮᱱᱮᱫᱼᱟ ᱡᱮ ᱩᱱᱤ ᱵᱟᱹᱲᱤᱡ ᱮ ᱠᱟᱹᱢᱤᱭᱮᱫᱼᱟ, ᱛᱚ ᱟᱢ ᱦᱚᱸ ᱪᱮᱫ ᱵᱟᱹᱲᱤᱡ ᱮᱢ ᱠᱟᱹᱢᱤᱭᱟ? ᱟᱢ ᱢᱟ ᱥᱟᱢᱟᱡᱤᱠ ᱦᱚᱲ ᱠᱟᱱᱟᱢ, ᱟᱢ ᱢᱟ ᱱᱟᱯᱟᱭ ᱦᱚᱲ ᱠᱟᱱᱟᱢ᱾ ᱟᱨ ᱡᱩᱫᱤ ᱟᱢ ᱱᱟᱯᱟᱭ ᱦᱚᱲ ᱛᱟᱦᱮᱱ ᱛᱩᱞᱩᱡ ᱡᱟᱦᱟᱸ ᱢᱤᱴᱤᱝ ᱨᱮ ᱡᱟᱦᱟᱸ ᱯᱮ ᱟᱯᱮ ᱯᱮ ᱯᱩᱭᱥᱟᱹ ᱦᱩᱭᱮᱱ ᱛᱟᱯᱮᱭᱟ, ᱚᱱᱟ ᱡᱩᱫᱤ ᱧᱩ ᱛᱮᱢ ᱩᱲᱟᱹᱣᱟ, ᱚᱱᱟ ᱡᱩᱫᱤᱢ ᱪᱟᱵᱟ ᱜᱤᱰᱤ ᱠᱟᱜᱼᱟ, ᱛᱚᱵᱮ ᱪᱮᱫ ᱯᱷᱟᱭᱫᱟ ᱦᱩᱭ ᱞᱮᱱᱟ? ᱤᱧ ᱢᱮᱱᱟ ᱴᱷᱤᱠ ᱜᱮᱭᱟ, ᱩᱱᱤ ᱵᱟᱭ ᱥᱮᱴᱮᱨ ᱞᱮᱱᱟ, ᱩᱱᱤ ᱵᱟᱹᱲᱤᱡ ᱦᱩᱭᱱᱟ᱾ ᱛᱚ ᱟᱢ ᱡᱩᱫᱤᱢ ᱥᱮᱴᱮᱨ ᱮᱱᱟ ᱟᱨ ᱚᱱᱟ ᱯᱩᱭᱥᱟᱹ ᱡᱩᱫᱤ ᱦᱟᱺᱰᱤ ᱯᱟᱹᱨᱣᱟᱹ ᱛᱮ ᱩᱱᱤ ᱡᱩᱫᱤᱢ ᱪᱟᱵᱟᱭᱟ, ᱛᱚᱵᱮ ᱟᱢ ᱫᱚ ᱚᱠᱟ ᱴᱷᱮᱱ ᱢᱚᱡᱽ ᱦᱚᱲ ᱫᱚᱢ ᱦᱩᱭᱱᱟ? ᱦᱮᱸ, ᱩᱱᱤ ᱟᱢ ᱵᱤᱪᱟᱹᱨ ᱠᱮᱫᱟ, ᱟᱹᱰᱤ ᱱᱟᱯᱟᱭ ᱠᱟᱛᱷᱟ ᱠᱟᱱᱟ, ᱚᱸᱰᱮ ᱥᱮᱴᱮᱨᱚᱜ ᱞᱟᱹᱠᱛᱤ ᱠᱟᱱᱟ᱾ ᱛᱚ ᱚᱱᱟ ᱢᱟᱛᱚ ᱟᱢ ᱠᱚ ᱢᱟᱱᱟᱣ ᱢᱮᱭᱟ ᱥᱮ, ᱟᱢ ᱚᱸᱰᱮᱢ ᱪᱟᱞᱟᱜ ᱠᱷᱟᱱ ᱫᱚ ᱟᱢ ᱠᱚ ᱢᱟᱱᱟᱣ ᱢᱮᱭᱟ ᱡᱮ ᱱᱩᱭ ᱵᱮᱥ ᱦᱚᱲ ᱠᱟᱱᱟᱭ᱾ ᱛᱚ ᱟᱢ ᱫᱚ ᱵᱮᱥ ᱦᱚᱲ ᱨᱮᱱᱟᱜ ᱩᱯᱨᱩᱢ ᱫᱚ ᱚᱠᱟᱨᱮᱢ ᱮᱢ ᱞᱮᱫᱟ? ᱟᱢ ᱢᱟ ᱚᱱᱟ ᱯᱩᱭᱥᱟᱹ ᱡᱟᱦᱟᱸ ᱯᱮ ᱰᱟᱲᱚᱢ ᱠᱮᱫ ᱠᱚᱣᱟ, ᱚᱱᱟ ᱢᱟᱢ ᱧᱩ ᱪᱟᱵᱟ ᱠᱮᱜᱼᱟ᱾ ᱛᱚ ᱚᱱᱟ ᱫᱚ ᱵᱮᱥ ᱦᱚᱲ ᱨᱮᱱᱟᱜ ᱩᱯᱨᱩᱢ ᱫᱚ ᱚᱠᱟ ᱞᱮᱠᱟᱢ ᱮᱢ ᱠᱮᱫᱟ? ᱟᱢ ᱡᱩᱫᱤ ᱚᱱᱟ ᱯᱩᱭᱥᱟᱹ ᱡᱩᱫᱤ ᱟᱢᱮᱢ ᱫᱚᱦᱚ ᱠᱮᱭᱟ ᱟᱨ ᱥᱚᱢᱟᱡᱽ ᱞᱟᱹᱜᱤᱫ ᱮᱢ ᱫᱚᱦᱚ ᱠᱮᱭᱟ, ᱥᱚᱢᱟᱡᱽ ᱟᱨᱦᱚᱸ ᱩᱛᱱᱟᱹᱣ ᱠᱟᱹᱢᱤ ᱨᱮᱢ ᱞᱟᱜᱟᱣ ᱠᱮᱭᱟ ᱚᱱᱟ ᱯᱩᱭᱥᱟᱹ, ᱛᱚᱵᱮ ᱠᱚ ᱢᱮᱱ ᱠᱮᱭᱟ, "ᱦᱮᱸ, ᱱᱩᱭ ᱫᱚ ᱟᱹᱰᱤ ᱵᱮᱥ ᱦᱚᱲ ᱠᱟᱱᱟᱭ, ᱡᱮ ᱚᱲᱟᱜ ᱠᱷᱚᱱ ᱵᱟᱭ ᱮᱢ ᱫᱟᱲᱮᱭᱟᱜ ᱠᱟᱱᱟ, ᱢᱮᱱᱠᱷᱟᱱ ᱱᱩᱭ ᱫᱚ ᱡᱟᱦᱟᱸ ᱟᱹᱛᱩ ᱚᱲᱟᱜ ᱨᱮ ᱡᱟᱦᱟᱸ ᱜᱟᱞᱢᱟᱨᱟᱣ ᱦᱩᱭᱩᱜᱼᱟ, ᱚᱱᱟ ᱨᱮ ᱪᱟᱞᱟᱜ ᱜᱮᱭᱟ ᱱᱩᱭ ᱫᱚ, ᱟᱨ ᱚᱱᱟ ᱨᱮ ᱪᱟᱞᱟᱜ ᱜᱮᱭᱟ, ᱟᱨ ᱚᱱᱟ ᱨᱮᱱᱟᱜ ᱡᱟᱦᱟᱸ ᱯᱩᱭᱥᱟᱹ ᱠᱟᱱᱟ, ᱚᱱᱟ ᱫᱚ ᱟᱹᱛᱩ ᱨᱮᱱᱟᱜ ᱮᱠᱟᱣᱩᱱᱴ ᱞᱟᱹᱜᱤᱫ ᱛᱮ ᱥᱮ ᱟᱹᱛᱩ ᱨᱮᱱᱟᱜ ᱥᱩᱵᱤᱫᱷᱟ ᱞᱟᱹᱜᱤᱫ ᱛᱮᱜᱮ ᱞᱟᱜᱟᱣ ᱮ ᱢᱚᱱᱮ ᱛᱟᱦᱮᱱᱟ᱾" ᱛᱚᱵᱮ ᱢᱟ ᱪᱚ ᱟᱢ ᱟᱹᱰᱤ ᱢᱚᱡᱽ ᱦᱚᱲᱮᱢ ᱞᱮᱠᱷᱟᱜᱼᱟ, ᱟᱨ ᱵᱟᱠᱷᱟᱡ ᱫᱚ ᱚᱠᱟᱨᱮ ᱟᱢ ᱫᱚ ᱢᱚᱡᱽ ᱦᱚᱲᱮᱢ ᱞᱮᱠᱷᱟᱜᱼᱟ? ᱛᱚ ᱱᱚᱜᱼᱚ ᱱᱤᱭᱟᱹ ᱠᱚᱜᱮ ᱜᱟᱞᱢᱟᱨᱟᱣ ᱨᱮᱱᱟᱜ ᱛᱟᱦᱮᱸ ᱠᱟᱱᱟ᱾ ᱯᱟᱞᱮ ᱢᱤᱫ ᱵᱟᱨᱤᱧ ᱵᱷᱩᱞ ᱠᱮᱫ ᱛᱟᱵᱚᱱᱟ ᱥᱮ ᱪᱮᱫ? ᱡᱩᱫᱤᱧ ᱵᱷᱩᱞ ᱠᱟᱜ ᱛᱟᱵᱚᱱᱟ, ᱛᱚ ᱟᱯᱮ ᱴᱷᱮᱱ ᱤᱠᱟᱹᱧ ᱠᱷᱚᱡᱚᱜ ᱠᱟᱱᱟ᱾ ᱟᱨ ᱡᱩᱫᱤ ᱥᱟᱹᱨᱤ ᱠᱟᱛᱷᱟᱧ ᱨᱚᱲᱮᱫ ᱛᱟᱵᱚᱱᱟ, ᱛᱚᱵᱮ ᱱᱚᱣᱟ ᱟᱯᱮ ᱵᱟᱛᱟᱣ ᱨᱮᱱᱟᱜ ᱠᱩᱨᱩᱢᱩᱴᱩᱭ ᱛᱟᱵᱚᱱ ᱯᱮ᱾ ᱴᱷᱤᱠ ᱜᱮᱭᱟ, ᱱᱤᱛᱟᱜ ᱵᱷᱤᱰᱤᱭᱳ ᱨᱮᱫᱚ ᱤᱱᱟᱹᱜᱮ᱾ ᱢᱟ ᱥᱟᱱᱟᱢ ᱠᱚᱜᱮ ᱡᱚᱦᱟᱨ᱾